ᱥᱟᱱᱟᱢ ᱠᱚ ᱛᱟᱞᱟᱨᱮ ᱡᱚᱦᱟᱨ᱾ ᱟᱯᱮ ᱯᱮ ᱧᱮᱞᱮᱜᱼᱟ ᱟᱵᱚ ᱱᱚᱣᱟ ᱥᱟᱨᱱᱟ ᱢᱤᱰᱤᱭᱟ᱾ ᱛᱮᱦᱮᱧ ᱢᱤᱫᱴᱟᱝ ᱟᱹᱰᱤ ᱢᱟᱨᱟᱝ ᱦᱟᱦᱟᱲᱟ ᱠᱷᱚᱵᱚᱨ, ᱟᱨ ᱡᱚᱛᱚ ᱦᱚᱲ ᱜᱮᱵᱚᱱ ᱵᱟᱲᱟᱭ ᱟᱠᱟᱫ ᱜᱮᱭᱟ, ᱟᱹᱰᱤ ᱪᱚᱨᱪᱤᱛ ᱠᱷᱚᱵᱚᱨ ᱠᱟᱱᱟ, ᱡᱟᱦᱟᱸ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱱᱟᱢ ᱜᱟᱹᱫᱤ, ᱡᱟᱦᱟᱸ ᱫᱚ ᱰᱟᱦᱟᱨᱰᱤ ᱰᱟᱸᱰᱵᱩᱥ, ᱚᱱᱟ ᱨᱮ ᱢᱮᱱᱟᱜ ᱟᱠᱟᱫ ᱡᱟᱦᱟᱸ ᱫᱚ ᱮᱭᱟᱨ ᱥᱴᱨᱤᱯ, ᱚᱱᱟ ᱛᱮᱦᱮᱧ ᱦᱩᱰᱤᱧ ᱠᱷᱚᱱ ᱠᱚ ᱢᱟᱨᱟᱝᱮᱜᱼᱟ, ᱚᱱᱟ ᱨᱮᱱᱟᱜ ᱰᱮᱵᱷᱞᱚᱯᱢᱮᱱᱴ ᱦᱩᱭᱩᱜ ᱠᱟᱱᱟ, ᱡᱟᱦᱟᱸ ᱠᱷᱟᱹᱛᱤᱨ ᱛᱮ ᱟᱹᱫᱤᱵᱟᱹᱥᱤ ᱠᱚ ᱟᱠᱚᱣᱟᱜ ᱵᱷᱤᱴᱟᱢᱟᱹᱴᱤ ᱠᱷᱚᱱ ᱪᱷᱩᱰᱟᱹᱨᱚᱜ ᱯᱟᱲᱟᱣ ᱟᱠᱚ ᱠᱟᱱᱟ, ᱱᱚᱝᱠᱟᱱᱟᱜ ᱢᱤᱫᱴᱟᱝ ᱢᱚᱦᱚᱞ ᱧᱮᱞ ᱧᱟᱢ ᱟᱠᱟᱱᱟ᱾ ᱱᱚᱣᱟ ᱠᱚ ᱤᱫᱤ ᱠᱟᱛᱮ ᱱᱚᱰᱮ ᱜᱨᱟᱢ ᱥᱚᱵᱷᱟ, ᱥᱚᱨᱠᱟᱨ ᱟᱨ ᱟᱹᱛᱩ ᱦᱚᱲ ᱠᱚ ᱢᱚᱫᱽᱫᱷᱮ ᱨᱮ ᱦᱩᱭ ᱥᱟᱹᱛ ᱟᱠᱟᱱᱟ᱾ ᱟᱨ ᱚᱱᱟ ᱜᱨᱟᱢ ᱥᱚᱵᱷᱟ ᱨᱮ ᱪᱮᱫ ᱠᱚ ᱜᱟᱞᱚᱪ ᱟᱠᱟᱫᱼᱟ, ᱪᱮᱫ ᱞᱮᱠᱟ ᱫᱚ ᱵᱟᱝ, ᱚᱱᱟ ᱤᱫᱤ ᱠᱟᱛᱮ ᱵᱟᱹᱲᱛᱤ ᱰᱤᱴᱮᱞ ᱦᱚᱸᱵᱚᱱ ᱵᱟᱲᱟᱭᱟ᱾ ᱟᱨ ᱚᱱᱟ ᱥᱟᱞᱟᱜ ᱛᱮ ᱛᱮᱦᱮᱧ ᱱᱚᱰᱮ ᱡᱟᱦᱟᱸ ᱱᱚᱰᱮᱱ ᱠᱚ ᱚᱲᱟᱜ ᱫᱩᱣᱟᱹᱨ ᱡᱟᱦᱟᱸ ᱥᱚᱨᱠᱟᱨ ᱰᱮᱵᱷᱞᱚᱯᱢᱮᱱᱴ ᱧᱩᱛᱩᱢ ᱛᱮ ᱨᱟᱹᱯᱩᱫ ᱟᱠᱟᱫ ᱠᱚᱣᱟ, ᱩᱱᱠᱩ ᱦᱟᱱᱮ ᱪᱟᱞᱟᱣᱮᱱ ᱢᱟᱨᱪ ᱨᱮ, ᱱᱚᱜᱼᱚᱭ ᱱᱤᱛᱚᱜ ᱢᱮ ᱡᱩᱱ, 2 ᱢᱟᱥ ᱦᱚᱸ ᱯᱟᱨᱚᱢᱮᱱ ᱜᱮᱭᱟ, ᱢᱮᱱᱠᱷᱟᱱ ᱮᱱ ᱠᱟᱛᱮ ᱦᱚᱸ ᱩᱱᱠᱩ ᱩᱢᱩᱞᱚᱜ ᱞᱟᱹᱜᱤᱫ ᱛᱮ ᱛᱤᱨᱯᱚᱞ ᱦᱚᱸ ᱵᱟᱹᱱᱩᱜᱼᱟ᱾ ᱚᱱᱟ ᱥᱟᱞᱟᱜ ᱛᱮ ᱩᱱᱠᱩᱣᱟᱜ ᱤᱞᱮᱠᱴᱨᱤᱠ ᱥᱩᱵᱤᱫᱷᱟ ᱠᱚ ᱠᱟᱴ ᱟᱠᱟᱫᱼᱟ, ᱫᱟᱜ ᱧᱩ ᱫᱟᱜ ᱥᱩᱵᱤᱫᱷᱟ ᱵᱟᱹᱱᱩᱜᱼᱟ᱾ ᱱᱚᱝᱠᱟ ᱟᱹᱰᱤ ᱞᱮᱠᱟᱱᱟᱜ ᱮᱴᱠᱮᱴᱚᱬᱮ ᱛᱟᱞᱟᱛᱮ ᱱᱚᱰᱮᱱ ᱠᱚ ᱟᱹᱛᱩ ᱫᱤᱥᱚᱢ ᱦᱚᱲ ᱨᱮᱱ ᱢᱮᱱᱟᱜ ᱟᱠᱟᱫ ᱠᱚ ᱟᱹᱫᱤᱵᱟᱹᱥᱤ, ᱩᱱᱠᱩ ᱡᱤᱣᱤ ᱠᱷᱟᱸᱰᱟᱣ ᱦᱩᱭ ᱟᱠᱚ ᱠᱟᱱᱟ᱾ ᱩᱱᱠᱩ ᱪᱮᱫ ᱞᱮᱠᱟ ᱥᱛᱷᱤᱛᱤ ᱨᱮ ᱢᱮᱱᱟᱜ ᱠᱚᱣᱟ, ᱚᱠᱟ ᱞᱮᱠᱟ ᱠᱚ ᱦᱟᱨᱠᱮᱛᱚᱜ ᱠᱟᱱᱟ, ᱛᱮᱦᱮᱧ ᱥᱚᱨᱠᱟᱨ ᱟᱠᱚ ᱚᱲᱟᱜ ᱫᱩᱣᱟᱹᱨ ᱨᱟᱹᱯᱩᱫ ᱠᱟᱛᱮᱫ ᱚᱠᱟ ᱞᱮᱠᱟᱱ ᱵᱤᱠᱟᱥ ᱟᱹᱜᱩ ᱥᱟᱱᱟᱭᱮ ᱠᱟᱱᱟ ᱱᱚᱣᱟ ᱫᱤᱥᱚᱢ ᱨᱮ ᱥᱚᱨᱠᱟᱨ, ᱱᱚᱣᱟ ᱠᱚ ᱤᱫᱤ ᱠᱟᱛᱮᱫ ᱜᱮ ᱵᱟᱹᱲᱛᱤ ᱵᱚᱱ ᱜᱟᱞᱢᱟᱨᱟᱣᱟ᱾ ᱟᱹᱞᱤᱧ ᱥᱟᱞᱟᱜ ᱛᱮ ᱢᱮᱱᱟᱜ ᱟᱠᱟᱫ ᱠᱤᱱᱟ, ᱵᱟᱲᱟᱭ ᱟᱠᱟᱫ ᱠᱤᱱᱟ ᱵᱤᱱ, ᱥᱟᱶᱛᱟ ᱥᱩᱥᱟᱹᱨᱤᱭᱟᱹ, ᱟᱨ ᱱᱚᱰᱮᱱ ᱠᱤᱱ, ᱟᱹᱠᱤᱱ ᱦᱚᱸ ᱠᱟᱱ ᱜᱮᱭᱟ ᱠᱤᱱ, ᱟᱹᱠᱤᱱ ᱦᱚᱸ ᱱᱚᱣᱟ ᱤᱫᱤ ᱠᱟᱛᱮᱫ ᱫᱩᱠ ᱠᱤᱱ ᱥᱟᱢᱱᱟᱭᱮᱫᱼᱟ᱾ ᱢᱟᱱᱚᱛᱟᱱ ᱥᱟᱹᱞᱩ ᱠᱤᱥᱠᱩ ᱜᱚᱢᱠᱮ ᱛᱟᱹᱠᱤᱱ᱾ ᱜᱚᱢᱠᱮ, ᱱᱚᱣᱟ ᱟᱵᱚᱣᱟᱜ ᱥᱟᱨᱱᱟ ᱢᱤᱰᱤᱭᱟ ᱨᱮ ᱥᱟᱹᱜᱩᱱ ᱫᱟᱨᱟᱢ᱾ ᱡᱚᱦᱟᱨ᱾ ᱞᱟᱹᱭ ᱵᱤᱱ ᱥᱮ, ᱟᱯᱮ ᱥᱟᱞᱟᱜ ᱥᱚᱨᱠᱟᱨ ᱪᱮᱫ ᱮ ᱚᱱᱱᱭᱟᱭ ᱟᱠᱟᱫᱼᱟ? ᱟᱞᱮ ᱥᱟᱞᱟᱜ ᱥᱚᱨᱠᱟᱨ ᱱᱚᱣᱟᱭ ᱚᱱᱱᱭᱟᱭ ᱟᱠᱟᱫᱼᱟ ᱡᱮ ᱚᱱᱟ ᱚᱜᱷᱳᱥᱤᱛᱚ ᱵᱤᱫᱽᱭᱩᱛ ᱠᱟᱴ, ᱡᱟᱦᱟᱸ ᱠᱤ ᱥᱠᱩᱞ ᱜᱤᱫᱽᱨᱟᱹ ᱠᱚᱣᱟᱜ ᱵᱟᱨᱥᱤᱠ ᱯᱚᱨᱤᱠᱠᱷᱟ ᱵᱟ ᱮᱱᱩᱭᱮᱞ ᱯᱚᱨᱤᱠᱠᱷᱟ ᱥᱟᱯᱲᱟᱜ ᱥᱚᱢᱚᱭ ᱨᱮ ᱵᱤᱫᱽᱭᱩᱛ ᱥᱚᱨᱵᱚᱨᱟᱦᱚᱭ ᱵᱤᱪᱷᱤᱱᱱᱚ ᱟᱠᱟᱫ ᱞᱮᱭᱟ᱾ ᱱᱚᱣᱟ ᱡᱚᱛᱚ ᱠᱷᱚᱱ ᱢᱟᱨᱟᱝ ᱠᱷᱚᱱ ᱫᱩᱠ ᱠᱟᱛᱷᱟ᱾ ᱱᱚᱣᱟ ᱱᱤᱛᱚᱜ ᱢᱟ ᱥᱤᱛᱩᱝ ᱫᱤᱱ ᱥᱮᱴᱮᱨ ᱟᱠᱟᱱᱟ, ᱦᱚᱭ ᱫᱟᱜ ᱫᱤᱱ ᱠᱟᱱᱟ, ᱟᱨ ᱡᱟᱦᱳ ᱚᱱᱟ ᱵᱤᱫᱽᱭᱩᱛ ᱥᱚᱨᱵᱚᱨᱟᱦᱚ ᱛᱟᱦᱮᱸ ᱠᱟᱱ ᱛᱟᱦᱮᱸᱫ, ᱚᱱᱟ ᱥᱤᱛᱩᱝ ᱵᱮᱲᱟ ᱠᱚ ᱠᱟᱹᱢᱤ ᱞᱟᱸᱜᱟ ᱡᱤᱣᱤ ᱠᱚᱞᱮ ᱚᱱᱟ ᱡᱤᱨᱟᱹᱜ ᱠᱟᱱ ᱛᱟᱦᱮᱸᱫ, ᱩᱱ ᱡᱚᱦᱚᱜ ᱢᱟᱱᱮ ᱦᱮᱢᱟᱞ ᱨᱮᱭᱟᱲ ᱯᱟᱝᱠᱷᱟ ᱦᱚᱭ ᱞᱮ ᱧᱟᱢᱮᱫ ᱛᱟᱦᱮᱸᱫ᱾ ᱱᱤᱛᱚᱜ ᱚᱱᱟ 2 ᱢᱟᱥ ᱱᱚᱝᱠᱟ ᱥᱤᱛᱩᱝ ᱨᱮ, ᱱᱚᱝᱠᱟᱱ ᱟᱦᱟᱞ ᱟᱦᱟᱞ ᱥᱤᱛᱩᱝ ᱨᱮ ᱱᱚᱝᱠᱟ ᱚᱲᱟᱜ ᱫᱩᱣᱟᱹᱨ ᱢᱟᱱᱮ ᱵᱤᱱ ᱵᱮᱜᱚᱨ ᱚᱲᱟᱜ ᱫᱩᱣᱟᱹᱨ ᱦᱚᱲ ᱞᱮᱠᱟ ᱚᱱᱟ ᱫᱟᱨᱮ ᱵᱩᱴᱟᱹ ᱠᱚᱨᱮ ᱞᱮ ᱢᱟᱱᱮ ᱱᱩᱠᱩ ᱵᱟᱹᱪᱠᱟᱹᱨ ᱞᱮᱠᱟᱞᱮ ᱛᱟᱦᱮᱸᱭᱮᱱᱟ᱾ ᱟᱨ ᱚᱱᱟ ᱱᱚᱝᱠᱟᱱ ᱥᱚᱢᱚᱭ ᱨᱮ ᱚᱱᱟ ᱨᱟᱹᱯᱩᱫ ᱠᱮᱜᱼᱟ ᱚᱲᱟᱜ ᱠᱚ ᱟᱨ ᱵᱤᱫᱽᱭᱩᱛ ᱥᱚᱨᱵᱚᱨᱟᱦᱚᱭ ᱜᱮᱫ ᱠᱮᱜᱼᱟ, ᱡᱮ ᱡᱟᱦᱟᱸ ᱥᱠᱩᱞ ᱜᱤᱫᱽᱨᱟᱹ ᱠᱚᱣᱟᱜ ᱚᱱᱟ ᱵᱷᱚᱵᱤᱥᱥᱚᱛ ᱚᱱᱫᱷᱟᱨ ᱮᱱᱟ, ᱡᱟᱦᱟᱸ ᱜᱤᱫᱽᱨᱟᱹ ᱠᱚᱣᱟᱜ ᱡᱮ ᱟᱜᱟᱢᱤ, ᱟᱵᱚ ᱢᱮᱱᱟ ᱵᱚ, ᱵᱷᱚᱵᱤᱥᱥᱚᱛ ᱨᱮᱱ ᱤᱭᱟᱹ ᱠᱟᱱᱟ ᱠᱚ, ᱯᱤᱲᱦᱤ ᱟᱵᱚ ᱵᱷᱚᱵᱤᱥᱥᱚᱛ ᱠᱟᱱᱟ ᱠᱚ, ᱚᱞ ᱯᱟᱲᱦᱟᱣ ᱥᱮᱪᱮᱫ ᱛᱮᱜᱮ ᱟᱵᱚᱣᱟᱜ ᱟᱹᱠᱤᱞ ᱦᱟᱛᱟᱝ ᱞᱟᱥᱮᱨᱚᱜ ᱠᱟᱱᱟ᱾ ᱟᱨ ᱱᱚᱝᱠᱟᱱ ᱵᱮᱲᱟ ᱨᱮ ᱡᱩᱫᱤ ᱱᱚᱝᱠᱟᱱ ᱫᱩᱠ ᱮ ᱮᱢᱟᱫ ᱞᱮᱭᱟ, ᱱᱚᱣᱟ ᱡᱚᱛᱚ ᱠᱷᱚᱱ ᱟᱹᱰᱤ ᱫᱩᱠ ᱵᱩᱡᱷᱟᱹᱣ ᱮᱱᱟ᱾ ᱱᱚᱣᱟ ᱱᱤᱛᱚᱜᱟᱜ ᱡᱟᱦᱟᱸ ᱰᱚᱵᱚᱞ ᱤᱧᱡᱤᱱ ᱥᱚᱨᱠᱟᱨ ᱥᱚᱵᱚ ᱵᱮᱲᱟ ᱢᱮᱱᱟᱜᱼᱟ, ᱤᱧ ᱡᱚᱛᱚᱣᱟᱜ ᱵᱤᱫᱽᱭᱩᱛ ᱥᱚᱨᱵᱚᱨᱟᱦᱚᱧ ᱮᱢᱟ ᱯᱮ ᱠᱟᱱᱟ, ᱡᱚᱲᱚ ᱵᱮᱵᱚᱥᱛᱷᱟᱧ ᱮᱢᱟ ᱠᱚᱣᱟ, ᱡᱚᱛᱚᱣᱟᱜ ᱵᱮᱵᱚᱥᱛᱷᱟ ᱟᱯᱮ ᱠᱟᱱᱟ᱾ ᱮᱱᱦᱚᱸ ᱟᱹᱫᱤᱵᱟᱹᱥᱤ ᱟᱯᱮ ᱪᱮᱫ ᱞᱮᱠᱟᱨᱮ ᱱᱚᱝᱠᱟ ᱱᱤᱨᱫᱷᱚᱱ ᱯᱮ ᱛᱟᱦᱮᱱ ᱠᱟᱱᱟ? ᱩᱱᱟᱹᱜ ᱢᱟᱱᱮ 75 ᱵᱚᱪᱷᱚᱨ ᱦᱩᱭᱮᱱ ᱨᱮᱦᱚᱸ ᱟᱹᱫᱤᱵᱟᱹᱥᱤ ᱠᱚ ᱚᱱᱟ ᱡᱟᱦᱟᱸ ᱩᱛᱱᱟᱹᱣ ᱠᱟᱛᱷᱟ, ᱚᱱᱟ ᱟᱠᱚ ᱴᱷᱮᱱ ᱚᱱᱟ ᱵᱤᱠᱟᱥ ᱨᱮᱭᱟᱜ ᱡᱳᱡᱚᱱᱟ ᱵᱟ ᱪᱷᱟᱯ ᱫᱚ ᱵᱟᱝ ᱧᱮᱞᱚᱜ ᱠᱟᱱᱟ᱾ ᱟᱠᱚᱣᱟᱜ ᱢᱮᱫᱦᱟ ᱨᱮ ᱱᱤᱛᱚᱜ ᱦᱚᱸ ᱚᱱᱟ ᱫᱩᱠ ᱨᱮᱭᱟᱜ ᱢᱮᱫᱦᱟ ᱜᱮ ᱧᱮᱞᱚᱜ ᱠᱟᱱᱟ᱾ ᱟᱨ ᱥᱚᱵᱚ ᱵᱮᱲᱟ ᱟᱠᱚ ᱫᱚ ᱵᱷᱤᱴᱟᱢᱟᱹᱴᱤ ᱠᱷᱚᱱ, ᱢᱟᱱᱮ ᱚᱛ ᱦᱟᱥᱟ ᱵᱟᱹᱜᱤ ᱠᱟᱛᱮ ᱡᱟᱡᱟᱵᱚᱨᱚ ᱞᱮᱠᱟ ᱠᱚ ᱞᱟᱜᱟᱭᱮᱫ ᱠᱚᱣᱟ ᱠᱚ᱾ ᱡᱟᱦᱟᱸ ᱨᱮᱜᱮ ᱱᱤᱡᱮᱨᱟᱜ ᱡᱚᱱᱢᱚ ᱢᱟᱹᱴᱤ ᱨᱮᱦᱚᱸ ᱵᱟᱠᱚ ᱛᱟᱦᱮᱸ ᱫᱟᱲᱮᱭᱟᱜ ᱠᱟᱱᱟ, ᱥᱩᱠ ᱥᱟᱱᱛᱤ ᱨᱮ ᱵᱟᱠᱚ ᱛᱟᱦᱮᱸ ᱫᱟᱲᱮᱭᱟᱜ ᱠᱟᱱᱟ, ᱡᱤᱵᱚᱱ ᱵᱟᱠᱚ ᱠᱷᱮᱸᱰᱟᱣ ᱫᱟᱲᱮᱭᱟᱜ ᱠᱟᱱᱟ᱾ ᱟᱨ ᱪᱮᱫ ᱞᱮᱠᱟᱨᱮ ᱟᱠᱚᱣᱟᱜ ᱵᱤᱠᱟᱥ ᱦᱩᱭᱩᱜᱼᱟ? ᱢᱟᱱᱮ ᱟᱨᱛᱷᱤᱠ ᱢᱮᱨᱩᱫᱚᱱᱰᱚ ᱜᱮ ᱟᱠᱚ ᱨᱟᱹᱯᱩᱫ ᱠᱟᱜ ᱠᱟᱱᱟ᱾ ᱱᱚᱜᱼᱚ ᱱᱚᱝᱠᱟᱱ ᱵᱤᱪᱤᱛᱨᱚ ᱱᱚᱣᱟ ᱫᱩᱱᱤᱭᱟᱹ ᱠᱟᱱᱟ᱾ ᱱᱚᱣᱟ ᱫᱩᱱᱤᱭᱟᱹ ᱨᱮ ᱱᱤᱛᱚᱜ ᱱᱚᱣᱟ ᱦᱟᱦᱟᱲᱟ ᱱᱚᱣᱟ ᱵᱩᱡᱷᱟᱹᱜ ᱠᱟᱱᱟ᱾ ᱜᱚᱢᱠᱮ, ᱛᱟᱞᱟ ᱨᱮᱞᱤᱧ ᱮᱥᱮᱫ ᱧᱚᱜ ᱵᱤᱱᱟ᱾ ᱧᱮᱞ ᱵᱤᱱ, ᱱᱚᱰᱮ ᱳᱰᱤᱥᱟ ᱨᱮ ᱡᱚᱛᱚ ᱠᱷᱚᱱ ᱫᱟᱲᱮᱭᱟᱱ ᱟᱹᱫᱤᱵᱟᱹᱥᱤ ᱜᱮ ᱢᱮᱱᱟᱜ ᱠᱚᱣᱟ ᱢᱮᱱ ᱜᱟᱱᱚᱜᱼᱟ᱾ ᱪᱮᱫᱟᱜ ᱥᱮ ᱛᱮᱦᱮᱧ ᱪᱤᱯ ᱢᱤᱱᱤᱥᱴᱟᱨ, ᱥᱤᱨᱟᱹ ᱢᱚᱱᱛᱨᱤ ᱦᱚᱸ ᱟᱹᱫᱤᱵᱟᱹᱥᱤ ᱜᱮ, ᱟᱨ ᱢᱚᱦᱟᱢᱩᱦᱤᱢ ᱫᱤᱥᱚᱢ ᱨᱤᱱᱤᱡ ᱯᱩᱭᱞᱩ ᱱᱟᱜᱚᱨᱤᱠ, ᱢᱚᱦᱟᱢᱩᱦᱤᱢ ᱨᱟᱥᱴᱨᱚᱯᱚᱛᱤ ᱦᱚᱸ ᱟᱹᱫᱤᱵᱟᱹᱥᱤ ᱜᱮ, ᱟᱨ ᱛᱮᱦᱮᱧ ᱵᱷᱤᱴᱟᱢᱟᱹᱴᱤ ᱠᱷᱚᱱ ᱦᱚᱸ ᱟᱹᱫᱤᱵᱟᱹᱥᱤ ᱜᱮ ᱧᱤᱨ ᱵᱟᱹᱜᱤ ᱯᱟᱲᱟᱣ ᱟᱠᱚ ᱠᱟᱱᱟ᱾ ᱱᱚᱝᱠᱟᱱᱟᱜ ᱢᱚᱦᱚᱞ ᱪᱤᱠᱟᱹᱛᱮ? ᱱᱚᱝᱠᱟᱱ ᱱᱚᱣᱟ ᱟᱹᱫᱤᱵᱟᱹᱥᱤ ᱢᱟ ᱟᱹᱰᱤ ᱫᱟᱲᱮᱭᱟᱱ, ᱨᱟᱥᱴᱨᱚᱯᱚᱛᱤ, ᱥᱤᱨᱟᱹ ᱢᱚᱱᱛᱨᱤ ᱡᱚᱛᱚ ᱠᱚᱜᱮ ᱢᱮᱱᱟᱜ ᱠᱚᱣᱟ᱾ ᱱᱚᱝᱠᱟ ᱠᱟᱱᱟ, ᱡᱩᱫᱤ ᱤᱛᱤᱦᱟᱥ ᱵᱚᱱ ᱧᱮᱞᱟ, ᱥᱮᱫᱟᱭ ᱨᱮ ᱵᱟᱵᱟ ᱛᱤᱞᱠᱟᱹ ᱢᱟᱹᱡᱷᱤ, ᱱᱩᱠᱩ ᱯᱷᱩᱞᱳ ᱡᱷᱟᱱᱚ ᱠᱚ, ᱵᱟᱝ ᱥᱤᱫᱚ ᱠᱟᱹᱱᱦᱩ ᱠᱚ ᱟᱨ ᱪᱟᱸᱫᱽ ᱵᱷᱟᱭᱨᱚ ᱠᱚ, ᱵᱤᱨᱥᱟ ᱢᱩᱱᱰᱟ, ᱰᱤᱵᱟᱹ ᱠᱤᱥᱩᱱ ᱠᱚ ᱡᱟᱦᱟᱸ ᱟᱠᱚᱣᱟᱜ ᱚᱛ ᱦᱟᱥᱟ ᱞᱟᱹᱜᱤᱫ ᱡᱤᱣᱤ ᱠᱚ ᱟᱞᱟᱭ ᱞᱮᱫᱼᱟ, ᱟᱨ ᱚᱱᱟ ᱚᱛ ᱦᱟᱥᱟ ᱟᱞᱟᱭ ᱠᱟᱛᱮ ᱜᱮ ᱟᱵᱚ ᱱᱤᱛᱚᱜ ᱩᱱᱠᱩ ᱨᱮᱱ ᱜᱟᱬᱟ ᱠᱚ, ᱢᱟᱱᱮ ᱩᱱᱠᱩ ᱨᱮᱱ ᱦᱟᱯᱲᱟᱢ ᱠᱚᱨᱮᱱ ᱜᱟᱬᱟ ᱠᱚ ᱟᱵᱚ ᱱᱤᱛᱚᱜ ᱱᱚᱣᱟ ᱨᱮ ᱚᱛ ᱦᱟᱥᱟ ᱨᱮ ᱢᱮᱱᱟᱜ ᱟᱠᱟᱫ ᱵᱚᱱᱟ, ᱵᱟᱧᱪᱟᱣ ᱢᱮᱱᱟᱜ ᱵᱚᱱᱟ᱾ ᱱᱤᱛᱚᱜ ᱟᱵᱚ ᱱᱩᱱᱟᱹᱜ ᱵᱤᱨ ᱵᱩᱨᱩ ᱢᱟᱜ ᱴᱟᱺᱰᱤ ᱠᱟᱛᱮᱫ, ᱠᱩᱞ ᱵᱟᱱᱟ ᱠᱚ ᱥᱟᱶ ᱛᱟᱯᱟᱢ ᱛᱩᱯᱩᱫ ᱠᱟᱛᱮ ᱱᱤᱛᱚᱜ ᱚᱱᱠᱟᱱ ᱡᱟᱭᱜᱟ ᱨᱮᱵᱚ ᱥᱮᱴᱮᱨ ᱟᱠᱟᱱᱟ, ᱡᱚᱛᱚᱣᱟᱜ ᱯᱟᱣᱟᱨ ᱟᱵᱚ ᱴᱷᱮᱱ ᱛᱟᱦᱮᱸ ᱛᱩᱞᱩᱡ ᱟᱵᱚᱣᱟᱜ ᱯᱟᱣᱟᱨ ᱴᱷᱮᱱ ᱯᱟᱣᱟᱨ ᱫᱚ ᱵᱟᱹᱪᱩᱜ ᱟᱹᱱᱤᱡ᱾ ᱪᱮᱫ ᱞᱟᱹᱜᱤᱫ ᱟᱵᱚ ᱞᱟᱹᱜᱤᱫ ᱟᱨᱦᱚᱸ ᱟᱵᱚ ᱫᱚ ᱨᱤᱢᱳᱴ ᱛᱮᱵᱚ ᱪᱟᱹᱞᱩᱜ ᱠᱟᱱᱟ᱾ ᱡᱟᱦᱟᱸ ᱜᱮ ᱱᱤᱛᱚᱜ ᱵᱤᱱ ᱢᱮᱱᱟ ᱨᱟᱥᱴᱨᱚᱯᱚᱛᱤ ᱦᱩᱭᱩᱜ ᱠᱤᱝᱵᱟ ᱱᱩᱭ ᱢᱩᱠᱷᱭᱚᱢᱚᱱᱛᱨᱤ ᱦᱤᱡᱩᱜ ᱠᱤᱝᱵᱟ ᱡᱟᱦᱟᱸ ᱱᱚᱰᱮ ᱛᱚᱦᱥᱤᱞᱫᱟᱨ, ᱢᱚᱭᱩᱨᱵᱷᱚᱸᱡᱽ ᱛᱚᱦᱥᱤᱞᱫᱟᱨ ᱟᱹᱫᱤᱵᱟᱹᱥᱤ ᱠᱟᱱᱟᱭ, ᱟᱹᱫᱤᱵᱟᱹᱥᱤ ᱡᱟᱦᱟᱸ ᱨᱮᱜᱮ ᱢᱩᱠᱷᱭᱚᱢᱚᱱᱛᱨᱤ ᱢᱮᱱᱟᱭᱟ, ᱡᱟᱦᱟᱸ ᱨᱮ ᱨᱟᱥᱴᱨᱚᱯᱚᱛᱤ, ᱡᱟᱦᱟᱸ ᱱᱚᱰᱮ ᱠᱷᱚᱱ ᱜᱮ ᱵᱤᱞᱚᱝᱥ ᱮᱜᱼᱟᱭ, ᱟᱨ ᱛᱟᱨᱯᱚᱨᱮ ᱱᱩᱭ ᱟᱵᱚ ᱠᱚᱞᱮᱠᱴᱚᱨ ᱦᱚᱸ ᱟᱹᱫᱤᱵᱟᱹᱥᱤ ᱠᱟᱱᱟᱭ, ᱮᱱᱦᱚᱸ ᱱᱚᱰᱮ ᱜᱮ ᱟᱹᱫᱤᱵᱟᱹᱥᱤ ᱪᱮᱛᱟᱱ ᱨᱮᱜᱮ ᱱᱟᱦᱟᱪᱟᱨ ᱚᱛᱛᱟᱪᱟᱨ ᱥᱚᱵ ᱵᱮᱲᱟ ᱧᱮᱞᱚᱜ ᱠᱟᱱᱟ ᱟᱨ ᱪᱟᱹᱞᱩ ᱟᱠᱟᱱᱟ᱾ ᱱᱤᱛᱚᱜ ᱱᱚᱜᱼᱚ ᱱᱚᱝᱠᱟᱱᱟᱜ ᱡᱳᱡᱚᱱᱟ, ᱚᱱᱟ ᱩᱰᱟᱱ ᱡᱳᱡᱚᱱᱟ ᱨᱮ ᱟᱨᱦᱚᱸ ᱱᱚᱝᱠᱟᱱᱟᱜ ᱡᱳᱡᱚᱱᱟ ᱟᱹᱜᱩ ᱟᱞᱮ ᱠᱟᱱᱟ ᱟᱨ ᱠᱚ ᱢᱮᱛᱟ ᱞᱮ ᱠᱟᱱᱟ ᱟᱯᱮ ᱞᱟᱹᱜᱤᱫ ᱫᱚ ᱵᱤᱠᱟᱥ ᱦᱩᱭᱩᱜᱼᱟ᱾ ᱟᱞᱮ ᱪᱮᱫ ᱞᱮᱠᱟᱱᱟᱜ ᱵᱤᱠᱟᱥ ᱞᱮ ᱧᱮᱞᱟ? ᱩᱰᱟᱹᱜ ᱜᱟᱹᱰᱤ ᱨᱮ ᱫᱮᱡ ᱞᱮᱱᱠᱷᱟᱱ ᱟᱞᱮ ᱵᱤᱠᱟᱥ ᱦᱩᱭᱩᱜᱼᱟ? ᱪᱟᱞᱟᱜ ᱵᱤᱭᱟ᱾ ᱩᱰᱟᱹᱜ ᱜᱟᱹᱰᱤ ᱨᱮ ᱫᱮᱡᱚᱜ ᱞᱟᱹᱜᱤᱫ ᱫᱚ ᱥᱚᱯᱱᱚ ᱫᱚ ᱚᱱᱟ ᱢᱟᱲᱟᱝ ᱨᱮ ᱟᱞᱮ ᱚᱱᱠᱟᱱᱟᱜ ᱤᱭᱟᱹ ᱟᱞᱮ ᱥᱚᱢᱵᱚᱞ ᱞᱮ ᱵᱮᱱᱟᱣ ᱫᱟᱲᱮᱭᱟᱜᱼᱟ, ᱟᱭ ᱩᱯᱟᱹᱭ ᱞᱮ ᱵᱮᱱᱟᱣ ᱫᱟᱲᱮᱭᱟᱜᱼᱟ ᱞᱮᱠᱟᱱ ᱚᱱᱠᱟᱱ ᱩᱯᱟᱨᱡᱚᱱ ᱞᱮ ᱨᱟᱥᱛᱟ ᱜᱮ ᱵᱟᱝ ᱱᱚᱰᱮ ᱵᱟᱹᱱᱩᱜ ᱟᱹᱱᱤᱡ᱾ ᱟᱹᱥᱩᱞᱚᱜ ᱞᱟᱹᱜᱤᱫ ᱤᱭᱟᱹ ᱜᱮ ᱵᱟᱹᱱᱩᱜ, ᱪᱟᱥᱵᱟᱥ ᱵᱮᱜᱚᱨ ᱱᱚᱰᱮ ᱚᱱᱠᱟᱱᱟᱜ ᱪᱮᱫ ᱚᱱᱠᱟᱱᱟᱜ ᱨᱳᱡᱽᱜᱟᱨ ᱨᱮᱭᱟᱜ ᱤᱭᱟᱹ ᱜᱮ, ᱡᱳᱡᱚᱱᱟ ᱜᱮ ᱵᱟᱹᱱᱩᱜ᱾ ᱥᱚᱨᱠᱟᱨ ᱩᱱᱟᱹᱜ ᱫᱤᱱ ᱠᱷᱚᱱ ᱡᱩᱫᱤ ᱫᱮᱥᱚ ᱥᱟᱫᱷᱤᱱ ᱨᱮᱦᱚᱸ 75 ᱵᱚᱪᱷᱚᱨ ᱦᱩᱭ ᱟᱠᱟᱱ ᱨᱮᱦᱚᱸ ᱱᱤᱛᱚᱜ ᱦᱚᱸ ᱟᱹᱫᱤᱵᱟᱹᱥᱤ ᱥᱮᱫᱟᱭ ᱞᱮᱠᱟ ᱜᱮᱠᱚ ᱢᱮᱱᱟᱜ ᱟᱠᱟᱫ ᱠᱚᱣᱟ, ᱚᱱᱟ ᱡᱟᱡᱟᱵᱚᱨ ᱞᱮᱠᱟ ᱠᱚ ᱡᱤᱵᱚᱱ ᱡᱟᱯᱚᱱᱮᱫᱼᱟ᱾ ᱱᱚᱣᱟ ᱠᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱨ ᱡᱩᱫᱤ ᱟᱵᱚ ᱢᱟᱱᱮ ᱢᱟᱱᱚᱪᱤᱛᱨᱚ ᱵᱟ ᱫᱤᱥᱚᱢ ᱨᱮᱭᱟᱜ ᱤᱭᱟᱹ ᱵᱚ ᱧᱮᱞᱟ, ᱮᱱᱠᱷᱟᱱ ᱡᱚᱛᱚ ᱠᱷᱚᱱ ᱫᱚᱭᱚᱱᱤᱭᱚ ᱚᱵᱚᱥᱛᱷᱟ ᱨᱮ ᱟᱹᱫᱤᱵᱟᱹᱥᱤ ᱜᱮ ᱢᱮᱱᱟᱜ ᱵᱚᱱᱟ ᱱᱤᱛᱚᱜ ᱫᱚ᱾ ᱴᱷᱤᱠ, ᱴᱷᱤᱠ᱾ ᱟᱹᱵᱤᱱ ᱪᱮᱫ ᱵᱤᱱ ᱢᱮᱱᱟ ᱱᱚᱣᱟ ᱠᱚ ᱤᱫᱤ ᱠᱟᱛᱮ ᱜᱚᱢᱠᱮ? ᱟᱹᱞᱤᱧ ᱦᱚᱸ ᱚᱱᱟ ᱛᱟᱭᱚᱢ ᱨᱮ ᱠᱤᱪᱷᱩ ᱞᱤᱧ ᱢᱮᱱ ᱧᱚᱜᱟ᱾ ᱟᱹᱞᱤᱧ ᱫᱚᱞᱤᱧ ᱦᱩᱭᱩᱜ ᱠᱟᱱᱟ ᱢᱚᱦᱮᱥ ᱪᱚᱱᱫᱨᱚ ᱴᱩᱰᱩ, ᱟᱹᱛᱩ ᱯᱩᱠᱷᱩᱨᱤᱭᱟᱹ᱾ ᱛᱚ ᱛᱮᱦᱮᱧ ᱱᱚᱜᱼᱚᱭ ᱮᱭᱟᱨ ᱥᱴᱨᱤᱯ ᱩᱱᱱᱚᱛᱚᱠᱚᱨᱚᱱ ᱞᱟᱹᱜᱤᱫ ᱡᱟᱦᱟᱸ ᱜᱨᱟᱢ ᱥᱚᱵᱷᱟ ᱦᱩᱭ ᱞᱮᱱᱟ, ᱛᱚ ᱚᱱᱟ ᱜᱨᱟᱢ ᱥᱚᱵᱷᱟ ᱨᱮ ᱛᱮᱦᱮᱧ ᱫᱚ ᱱᱚᱣᱟ ᱥᱚᱢᱯᱩᱨᱱᱚ ᱵᱷᱟᱵᱽ ᱨᱮ ᱟᱞᱮ ᱵᱤᱨᱳᱫᱷ ᱟᱠᱟᱫᱼᱟ ᱮᱵᱚᱝ ᱱᱚᱣᱟ ᱵᱟᱹᱛᱤᱞ ᱞᱟᱹᱜᱤᱫ ᱯᱨᱚᱥᱛᱟᱵ ᱞᱤᱠᱷᱤᱛ ᱟᱠᱟᱨ ᱛᱮ ᱱᱟᱦᱟᱜ ᱞᱮ ᱮᱢ ᱟᱠᱟᱫᱼᱟ᱾ ᱱᱚᱰᱮ ᱫᱚ ᱟᱞᱮ ᱞᱟᱹᱜᱤᱫ ᱫᱚ ᱵᱤᱠᱟᱥ ᱫᱚ ᱵᱟᱝ ᱦᱩᱭᱩᱜᱼᱟ᱾ ᱡᱟᱦᱟᱸ ᱯᱚᱨᱮ ᱱᱚᱰᱮ ᱧᱮᱞᱚᱜ ᱠᱟᱱᱟ ᱢᱟᱲᱟᱝ ᱵᱤᱱᱟᱥ ᱦᱩᱭᱩᱜ ᱠᱟᱱᱟ, ᱚᱱᱟ ᱯᱚᱨᱮ ᱵᱤᱠᱟᱥ᱾ ᱚᱱᱟᱛᱮ ᱱᱚᱰᱮ ᱫᱚ ᱯᱩᱨᱟᱹᱯᱩᱨᱤ ᱞᱮ ᱵᱤᱨᱳᱫᱷ ᱟᱠᱟᱫᱼᱟ ᱟᱨ ᱞᱮ ᱵᱟᱹᱛᱤᱞ ᱟᱠᱟᱫᱼᱟ᱾